ᱚᱱᱟ ᱞᱟᱹᱜᱤᱫ ᱛᱮ ᱮᱛᱚᱦᱚᱵ ᱨᱤᱧ ᱱᱮᱦᱚᱨᱮ ᱠᱟᱱᱟ ᱟᱹᱰᱤ ᱜᱟᱹᱠᱷᱩᱲ ᱚᱱᱚᱞᱤᱭᱟᱹ ᱛᱟᱵᱚ, ᱟᱹᱰᱤ ᱢᱟᱱᱚᱛᱟᱱ ᱠᱚᱲᱮᱱᱫᱨᱚᱱᱟᱛᱷ ᱢᱟᱨᱰᱤ᱾ ᱠᱚᱲᱮᱱᱫᱨᱚᱱᱟᱛᱷ ᱢᱟᱨᱰᱤ ᱜᱚᱢᱠᱮ ᱫᱚ ᱱᱤᱭᱟᱹ ᱥᱮᱨᱢᱟ ᱨᱮᱭᱟᱜ ᱟᱵᱚ ᱟᱭᱥᱣᱟ ᱨᱮ ᱡᱟᱦᱟᱸ ᱮᱣᱟᱨᱰ ᱮ ᱧᱟᱢ ᱟᱠᱟᱫ, ᱚᱱᱟ ᱫᱚ ᱦᱩᱭᱩᱜ ᱠᱟᱱᱟ ᱨᱟᱢᱫᱟᱥ ᱴᱩᱰᱩ ᱨᱟᱹᱥᱠᱟᱹ ᱮᱣᱟᱨᱰ 2022 ᱨᱮᱭᱟᱜ᱾ ᱟᱡᱟᱜ ᱯᱚᱛᱚᱵ ᱫᱚ ᱦᱩᱭᱩᱜ ᱠᱟᱱᱟ ᱟᱫᱤᱛᱭᱚ ᱢᱤᱛᱨᱚ ᱥᱟᱱᱛᱟᱞᱤ᱾ ᱚᱱᱟ ᱯᱚᱛᱚᱵ ᱠᱷᱟᱹᱛᱤᱨ ᱱᱩᱭ ᱜᱚᱢᱠᱮᱧ ᱱᱮᱦᱚᱨᱮᱭᱟ ᱟᱹᱰᱤ ᱠᱷᱟᱴᱚ ᱛᱮ ᱟᱡᱟᱜ ᱥᱟᱶᱦᱮᱫ ᱡᱤᱭᱚᱱ, ᱱᱚᱣᱟ ᱚᱱᱚᱞᱤᱭᱟᱹ ᱡᱤᱭᱚᱱ ᱵᱟᱝ ᱥᱟᱶᱦᱮᱫ ᱥᱟᱞᱟᱜ ᱡᱚᱱᱚᱲᱟᱣ ᱨᱮᱭᱟᱜ ᱟᱡᱟᱜ ᱠᱟᱛᱷᱟᱭ ᱞᱟᱹᱭᱟ, ᱟᱡᱟᱜ ᱠᱟᱛᱷᱟᱭ ᱫᱚᱦᱚᱭᱟ ᱟᱹᱰᱤ ᱠᱷᱟᱴᱚ ᱛᱮ᱾ ᱢᱟᱱᱚᱛᱟᱱ ᱠᱚᱲᱮᱱᱫᱨᱚᱱᱟᱛᱷ ᱢᱟᱨᱰᱤ᱾ ᱢᱟᱱᱚᱛᱟᱱ ᱯᱟᱨᱥᱮᱛ ᱜᱚᱢᱠᱮ, ᱚᱸᱰᱮ ᱚᱨᱜᱟᱱᱟᱭᱡᱤᱝ ᱯᱨᱮᱥᱤᱰᱮᱱᱴ ᱢᱮᱱᱟᱭ ᱛᱟᱵᱚᱱᱟ ᱢᱚᱦᱟᱫᱮᱵ ᱴᱩᱰᱩ, ᱠᱚᱱᱵᱷᱮᱱᱟᱨ, ᱚᱱᱟ ᱯᱟᱦᱴᱟ ᱨᱮ ᱰᱚᱠᱴᱚᱨ ᱥᱩᱥᱤᱞ ᱦᱟᱸᱥᱫᱟ, ᱢᱟᱱᱚᱛᱟᱱ ᱱᱤᱨᱚᱧᱡᱚᱱ ᱦᱟᱸᱥᱫᱟ, ᱦᱟᱱᱛᱮ ᱡᱟᱦᱟᱸᱭ ᱛᱮᱦᱮᱧ ᱟᱞᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ ᱡᱟᱦᱟᱸᱭ ᱯᱮ ᱥᱟᱨᱦᱟᱣ ᱠᱮᱫ ᱞᱮᱫᱚ, ᱦᱚᱨᱤᱦᱚᱨ ᱦᱟᱸᱥᱫᱟ, ᱵᱤᱨ ᱯᱨᱚᱛᱟᱯ ᱢᱩᱨᱢᱩ, ᱥᱩᱨᱟᱹᱭ ᱦᱮᱢᱵᱨᱚᱢ ᱟᱨ ᱤᱧ ᱢᱟ ᱠᱚᱞᱮᱱᱫᱨᱚᱱᱟᱛᱷ ᱢᱟᱱᱰᱤ᱾ ᱟᱹᱰᱤ ᱠᱷᱟᱴᱚ ᱢᱟᱪᱷᱟ ᱛᱮᱜᱮᱧ ᱞᱟᱹᱭᱟ, ᱥᱚᱵᱷᱟᱯᱚᱛᱤᱭᱟᱜ ᱠᱟᱛᱷᱟ ᱞᱮᱠᱟᱛᱮ, ᱩᱱ ᱫᱚ ᱠᱚᱞᱮᱡᱽ ᱨᱤᱧ ᱯᱟᱲᱦᱟᱜᱼᱟ, ᱵᱤᱥᱱᱩᱯᱩᱨ ᱨᱟᱢᱟᱱᱚᱱᱫᱚ ᱠᱚᱞᱮᱡᱽ, ᱵᱟᱸᱠᱩᱲᱟ ᱰᱤᱥᱴᱨᱤᱠᱴ᱾ ᱚᱱᱟ ᱚᱠᱛᱚ ᱵᱤᱥᱱᱩᱯᱩᱨ ᱥᱩᱨ ᱨᱮᱭᱟᱜ ᱠᱟᱠᱟᱴᱤᱭᱟᱹ ᱠᱷᱚᱱ ᱠᱷᱮᱨᱣᱟᱞ ᱡᱟᱨᱯᱟ ᱢᱤᱫᱴᱮᱱ ᱠᱷᱚᱵᱚᱨ, ᱠᱩᱫᱩᱢ, ᱢᱮᱥᱠᱚᱡ, ᱱᱚᱜᱼᱚ ᱱᱚᱝᱠᱟᱱ ᱢᱤᱫᱴᱮᱱ ᱢᱮᱜᱟᱡᱤᱱ ᱩᱪᱷᱟᱹᱱᱚᱜ ᱠᱟᱱ ᱛᱟᱦᱮᱱᱟ, ᱴᱮᱵᱞᱳ᱾ ᱚᱱᱟ ᱤᱧᱟᱹᱜ ᱛᱤᱨᱮ ᱦᱮᱡ ᱮᱱᱟ᱾ ᱱᱚᱣᱟ ᱫᱚ 70 ᱫᱚᱥᱚᱠ ᱨᱮᱱᱟᱜ ᱠᱟᱛᱷᱟᱧ ᱞᱟᱹᱭᱮᱫᱟ᱾ ᱚᱱᱟ ᱯᱟᱹᱦᱤᱞ 1970 ᱥᱟᱞ ᱨᱮ ᱯᱩᱨᱩᱞᱤᱭᱟᱹ ᱨᱮᱱᱟᱜ ᱡᱷᱟᱨᱱᱟ ᱠᱷᱚᱱ, ᱯᱩᱨᱩᱞᱤᱭᱟᱹ ᱨᱮᱱᱟᱜ ᱥᱟᱹᱛᱩᱲᱤ ᱛᱷᱟᱱᱟ ᱠᱷᱚᱱ ᱡᱷᱟᱨᱱᱟ ᱢᱮᱱᱛᱮ ᱢᱤᱫᱴᱮᱱ ᱯᱮ ᱪᱟᱸᱫᱚᱠᱤᱭᱟᱹ ᱯᱟᱛᱷᱟᱢ ᱩᱪᱷᱟᱹᱱᱚᱜ ᱠᱟᱱ ᱛᱟᱦᱮᱸᱫ᱾ ᱯᱩᱨᱩᱞᱤᱭᱟᱹ ᱡᱮᱞᱟ ᱨᱮ ᱥᱩᱥᱟᱹᱨ ᱜᱟᱶᱛᱟ ᱢᱮᱱᱛᱮ ᱟᱹᱰᱤ ᱢᱟᱨᱟᱝ ᱢᱤᱫᱴᱮᱱ ᱠᱟᱡᱟᱠ ᱥᱚᱢᱟᱡᱽ ᱥᱩᱥᱟᱹᱨ ᱨᱮᱱᱟᱜ ᱜᱟᱶᱛᱟ ᱛᱟᱦᱮᱸ ᱠᱟᱱᱟ᱾ ᱚᱱᱟ ᱠᱷᱚᱱ ᱦᱚᱸ ᱥᱩᱥᱟᱹᱨ ᱰᱟᱦᱟᱨ ᱯᱟᱛᱷᱟᱢ ᱩᱪᱷᱟᱹᱱᱚᱜ ᱠᱟᱱ ᱛᱟᱦᱮᱸᱫ᱾ ᱚᱱᱟ ᱯᱟᱹᱦᱤᱞ ᱵᱤᱦᱟᱨ ᱥᱚᱨᱠᱟᱨᱟᱜ ᱡᱟᱦᱟᱸ ᱦᱚᱲ ᱥᱚᱢᱵᱟᱫ ᱮᱱᱟᱝ ᱠᱷᱚᱱ ᱵᱚᱱ ᱪᱟᱨᱪᱟ ᱠᱮᱫᱟ, ᱚᱱᱟ ᱢᱤᱫᱴᱮᱱ ᱢᱟᱭᱤᱞᱥᱴᱳᱱ ᱠᱟᱱ ᱜᱮᱭᱟ ᱥᱟᱱᱛᱟᱲᱤ ᱯᱟᱹᱨᱥᱤ ᱥᱟᱶᱦᱮᱫ ᱞᱟᱹᱜᱤᱫ ᱫᱚ᱾ ᱯᱚᱪᱷᱤᱢ ᱵᱟᱝᱞᱟ ᱥᱚᱨᱠᱟᱨᱟᱜ ᱯᱚᱪᱷᱤᱢ ᱵᱟᱝᱞᱟ, ᱱᱚᱣᱟ ᱦᱚᱸ ᱢᱤᱫᱴᱮᱱ ᱫᱷᱤᱨᱮᱱᱫᱨᱚᱱᱟᱛᱷ ᱵᱟᱥᱠᱮ ᱦᱚᱛᱮ ᱛᱮ ᱥᱟᱯᱲᱟᱣ ᱠᱟᱱ ᱛᱟᱦᱮᱱᱟ᱾ ᱱᱚᱣᱟ ᱦᱚᱸ ᱟᱹᱰᱤ ᱢᱤᱫᱴᱮᱱ ᱫᱟᱢᱟᱱ ᱯᱟᱛᱷᱟᱢ᱾ 1976 ᱨᱮ ᱛᱮᱛᱨᱮ ᱩᱪᱷᱟᱹᱱ ᱮᱦᱚᱵ ᱮᱱᱟ᱾ ᱧᱮᱞ ᱦᱩᱭᱱᱟ, ᱱᱚᱜᱼᱚ ᱠᱚ ᱨᱮᱱᱟᱜ ᱚᱞ ᱵᱤᱞ ᱰᱷᱮᱨ ᱛᱮᱫᱚ ᱛᱮᱦᱮᱧ ᱱᱚᱰᱮ ᱢᱮᱱᱟᱭ ᱛᱟᱵᱚᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱭᱩᱨ ᱛᱮ ᱱᱚᱣᱟ ᱠᱚ ᱦᱩᱭᱩᱜ ᱠᱟᱱ ᱛᱟᱦᱮᱱᱟ᱾ ᱢᱮᱱᱠᱷᱟᱱ ᱚᱱᱟ ᱠᱚ ᱯᱟᱛᱷᱟᱢ ᱨᱮ ᱟᱭᱢᱟ ᱚᱱᱚᱞᱤᱭᱟᱹ ᱚᱱᱚᱲᱦᱤᱭᱟᱹ ᱚᱞ ᱵᱟᱝ ᱩᱪᱷᱟᱹᱱᱚᱜ ᱠᱟᱱ ᱛᱟᱦᱮᱱᱟ᱾ ᱚᱞ ᱫᱚ ᱥᱚᱡᱽ ᱵᱟᱝ ᱧᱟᱢᱚᱜ ᱠᱟᱱ ᱛᱟᱦᱮᱱᱟ᱾ ᱚᱠᱟᱴᱟᱜ ᱫᱚ ᱯᱮ ᱪᱟᱸᱫᱚᱠᱤᱭᱟᱹ, ᱚᱠᱟᱴᱟᱜ ᱫᱚ ᱵᱟᱨ ᱪᱟᱸᱫᱚᱠᱤᱭᱟᱹ, ᱱᱚᱝᱠᱟ ᱚᱱᱚᱞᱤᱭᱟᱹ ᱠᱚ ᱞᱟᱦᱟ ᱦᱮᱡ ᱮᱱᱟ, ᱟᱫᱚ ᱚᱠᱟᱨᱮ ᱩᱱᱠᱩᱣᱟᱜ ᱚᱞ ᱩᱪᱟᱹᱲᱚᱜᱼᱟ? ᱩᱱ ᱥᱚᱢᱚᱭ ᱮᱱᱮ ᱜᱮ ᱪᱟᱹᱠᱨᱤ ᱨᱤᱧ ᱵᱚᱞᱚ ᱜᱚᱫ ᱟᱠᱟᱱᱟ᱾ ᱯᱟᱹᱦᱤᱞ ᱠᱷᱚᱱ ᱜᱮ ᱥᱟᱱᱟᱢᱟ ᱛᱟᱦᱮᱸ ᱠᱟᱱ ᱛᱤᱧ᱾ 1978 ᱥᱟᱞ ᱨᱮ ᱥᱩᱥᱟᱹᱨ ᱰᱟᱦᱟᱨ ᱯᱟᱛᱷᱟᱢ ᱨᱮ ᱤᱧᱟᱹᱜ ᱢᱤᱫᱴᱮᱱ ᱠᱟᱹᱦᱱᱤ ᱩᱪᱷᱟᱹᱱ ᱞᱮᱱᱟ, ᱫᱩᱞᱟᱹᱲ ᱠᱷᱚᱱ ᱵᱟ ᱴᱟᱠᱟ ᱠᱷᱚᱱ ᱫᱩᱞᱟᱹᱲ ᱫᱚ ᱢᱟᱨᱟᱝᱟ᱾ ᱫᱚᱢᱮᱧ ᱨᱟᱹᱥᱠᱟᱹᱭᱮᱱᱟ ᱪᱮᱫ ᱫᱚ᱾ ᱚᱱᱟ ᱛᱟᱭᱚᱢ ᱟᱫᱚ ᱚᱱᱮ ᱡᱮ ᱚᱞᱚᱜ ᱤᱧ ᱮᱦᱚᱵ ᱮᱱᱟ, ᱩᱱᱤᱧ ᱵᱩᱡᱽ ᱞᱮᱫ ᱜᱮᱭᱟ ᱢᱤᱫ ᱜᱷᱟᱹᱲᱤᱡ ᱞᱟᱦᱟ ᱱᱚᱣᱟ ᱡᱟᱦᱟᱸ ᱥᱮᱥᱮᱱ ᱪᱟᱞᱟᱣ ᱮᱱᱟ, ᱡᱮ ᱯᱟᱛᱷᱟᱢ ᱪᱟᱞᱟᱣ ᱫᱚ ᱩᱱᱟᱹᱜ ᱟᱞᱜᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱥᱟᱱᱟᱢ ᱥᱮᱱᱟᱜ ᱚᱱᱟ ᱟᱲᱮ ᱠᱚ ᱛᱮ ᱫᱟᱜ ᱟᱞᱚᱭ ᱫᱟᱹᱲ ᱞᱮᱠᱟ ᱤᱧ ᱦᱚᱸ ᱚᱱᱟ ᱠᱚ ᱡᱚᱛᱚᱧ ᱯᱩᱨᱚᱱ ᱠᱮᱫ ᱛᱤᱧᱟᱹ᱾ ᱟᱨ ᱤᱧ ᱡᱟᱦᱟᱸ ᱠᱟᱱ ᱜᱮ ᱚᱨᱫᱷᱮᱠ ᱴᱟᱠᱟ ᱛᱮ ᱱᱚᱜᱼᱚᱭ ᱚᱱᱛᱮ ᱜᱮ ᱪᱟᱞᱟᱜᱼᱟ᱾ ᱚᱱᱮ ᱡᱮᱧ ᱮᱦᱚᱵ ᱠᱮᱫᱟ ᱯᱟᱛᱷᱟᱢ ᱩᱪᱷᱟᱹᱱ 1981 ᱥᱟᱞ ᱨᱮᱱᱟᱜ ᱫᱟᱸᱥᱟᱭ ᱪᱟᱸᱫᱚ, ᱱᱤᱛ 42 ᱵᱚᱪᱷᱚᱨ ᱚᱱᱟ ᱯᱟᱛᱷᱟᱢ ᱩᱪᱷᱟᱹᱱᱚᱜ ᱠᱟᱱᱟ ᱢᱤᱫ ᱞᱟᱹᱜᱟᱹᱲ᱾ ᱟᱭᱢᱟ ᱯᱟᱛᱷᱟᱢ ᱵᱚᱱᱫᱚ ᱟᱠᱟᱱᱟ, ᱡᱚᱛᱚ ᱜᱮ ᱮᱱᱟᱝ ᱠᱚ ᱞᱟᱹᱭ ᱠᱮᱫ ᱛᱟᱵᱚᱱᱟ, ᱟᱸᱡᱚᱢᱮᱫ ᱛᱟᱦᱮᱱᱟᱹᱧ, ᱵᱷᱟᱹᱜᱤ ᱜᱮᱠᱚ ᱞᱟᱹᱭ ᱠᱟᱫᱟ᱾ ᱦᱟᱱᱛᱮ ᱡᱟᱦᱟᱸ ᱥᱟᱜᱮᱱ ᱥᱟᱠᱟᱢ, ᱠᱷᱮᱞᱟᱨᱟᱢ ᱵᱟᱥᱠᱮ ᱡᱟᱹᱱᱤᱡ ᱠᱷᱟᱱ ᱧᱩᱛᱩᱢᱤᱧ ᱡᱩᱫᱤ ᱵᱟᱹᱧ ᱵᱷᱩᱞᱮᱫ ᱠᱷᱟᱱ, ᱩᱲᱤᱥᱥᱟ ᱠᱷᱚᱱ ᱡᱟᱦᱟᱸ ᱩᱪᱷᱟᱹᱱᱚᱜ ᱠᱟᱱ ᱛᱟᱦᱮᱸᱫ, ᱚᱱᱟ ᱦᱚᱸ ᱢᱤᱫ ᱥᱚᱢᱚᱭ ᱟᱹᱰᱤ ᱵᱷᱟᱹᱜᱤ ᱯᱟᱛᱷᱟᱢ ᱛᱟᱦᱮᱸ ᱠᱟᱱᱟ᱾ ᱟᱨ ᱱᱤᱛᱚᱜ ᱢᱟ ᱯᱷᱟᱹᱜᱩᱱ ᱵᱚᱱ ᱧᱮᱞᱮᱫ ᱜᱮ᱾ ᱟᱫᱚ ᱱᱚᱜᱼᱚ ᱱᱚᱝᱠᱟ ᱱᱚᱝᱠᱟᱛᱮ ᱢᱤᱫ ᱥᱚᱢᱚᱭ ᱯᱩᱨᱩᱞᱤᱭᱟᱹ ᱡᱮᱞᱟ ᱨᱮᱱ ᱦᱚᱲ ᱠᱟᱹᱱᱟᱹᱧ, ᱯᱩᱨᱩᱞᱤᱭᱟᱹ ᱡᱮᱞᱟ ᱨᱮᱫᱚ 12ᱴᱤ ᱯᱟᱛᱷᱟᱢ ᱩᱪᱷᱟᱹᱱᱚᱜ ᱠᱟᱱ ᱛᱟᱦᱮᱱᱟ᱾ ᱚᱱᱟ ᱛᱟᱭᱚᱢ ᱦᱟᱣᱲᱟ ᱥᱟᱸᱛᱨᱟᱜᱟᱪᱷᱤ ᱠᱷᱚᱱ ᱮᱵᱷᱮᱱ ᱪᱟᱹᱠᱨᱟᱹᱱ ᱠᱚᱲᱟ ᱠᱚ ᱦᱚᱛᱮᱡ ᱛᱮ ᱚᱸᱰᱮ ᱨᱮ ᱡᱳᱛᱤᱞᱟᱞ ᱢᱟᱱᱰᱤ ᱥᱟᱯᱲᱟᱣ, ᱟᱨ ᱠᱩᱱᱰᱩᱞᱮᱱ ᱠᱷᱚᱱ ᱟᱨ ᱢᱤᱫᱴᱮᱱ ᱚᱞᱪᱤᱠᱤ ᱛᱮᱭᱟᱜ ᱯᱟᱛᱷᱟᱢ, ᱱᱤᱭᱟᱹ ᱪᱷᱟᱲᱟ ᱯᱟᱛᱷᱟᱢ ᱫᱚ ᱵᱟᱝ ᱛᱟᱦᱮᱸ ᱠᱟᱱᱟ᱾ ᱵᱟᱹᱭ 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 ᱛᱮ ᱟᱭᱢᱟ ᱯᱟᱛᱷᱟᱢ ᱦᱮᱡ ᱮᱱᱟ᱾ ᱦᱮᱡ ᱮᱱ ᱠᱷᱟᱱ ᱡᱚᱛᱚ ᱜᱮ ᱨᱟᱹᱥᱠᱟᱹ ᱥᱟᱞᱟᱜ ᱚᱞ ᱠᱚ, ᱚᱞ ᱵᱮᱞ ᱨᱮᱵᱚᱱ ᱟᱬᱜᱚᱭᱮᱱᱟ, ᱪᱟᱨᱪᱟ ᱠᱮᱫᱟ ᱵᱚᱱ᱾ ᱟᱫᱚ ᱚᱱᱮ ᱡᱮ ᱤᱧᱟᱹᱜ ᱚᱞᱚᱜ ᱨᱮᱱᱟᱜ ᱨᱟᱫᱟ ᱩᱱ ᱠᱷᱚᱱ ᱜᱮ ᱮᱦᱚᱵ ᱮᱱᱟ᱾ ᱤᱧ ᱫᱚ ᱰᱷᱮᱨ ᱫᱚ ᱠᱟᱹᱦᱱᱤᱧ ᱠᱩᱥᱤᱭᱟᱜᱼᱟ, ᱢᱮᱱᱠᱷᱟᱱ ᱯᱟᱛᱷᱟᱢ ᱩᱪᱷᱟᱹᱱᱮᱫ ᱠᱷᱟᱱᱤᱧ, ᱥᱟᱥᱟᱯᱲᱟᱣᱮᱫ ᱤᱡ ᱠᱟᱱ ᱠᱷᱟᱱᱤᱧ, ᱛᱟᱦᱞᱮ ᱯᱨᱚᱵᱚᱱᱫᱷᱚ ᱚᱞᱚᱜ ᱦᱩᱭᱩᱜᱼᱟ, ᱢᱟᱱᱮ ᱵᱟᱨ ᱠᱟᱛᱷᱟ᱾ ᱩᱱ ᱠᱷᱚᱱ ᱵᱟᱨ ᱠᱟᱛᱷᱟ ᱚᱞᱚᱜ ᱦᱚᱸᱧ ᱪᱷᱩᱴᱟᱹᱣ ᱮᱱᱟ᱾ ᱟᱨ ᱱᱚᱜᱼᱚ ᱱᱚᱣᱟ ᱜᱟᱶᱛᱟ ᱯᱩᱨᱩᱞᱤᱭᱟᱹ ᱡᱮᱞᱟ ᱨᱮᱱᱟᱜ 1983 ᱥᱟᱞ ᱨᱮ ᱥᱟᱶᱛᱟᱞᱤ ᱥᱟᱦᱤᱛᱛᱚ ᱯᱚᱨᱤᱥᱚᱫᱽ ᱞᱮ ᱵᱮᱱᱟᱣ ᱞᱮᱫᱟ᱾ ᱚᱸᱰᱮ ᱫᱩᱞᱟᱹᱲᱤᱭᱟᱹ ᱨᱩᱯᱪᱟᱸᱫᱽ ᱵᱟᱹᱱᱩᱜ ᱜᱮᱭᱟ ᱱᱤᱛᱚᱜ, ᱩᱱᱤ ᱦᱚᱸᱭ ᱛᱟᱦᱮᱸ ᱠᱟᱱᱟ᱾ ᱟᱨ ᱱᱚᱜᱼᱚ ᱱᱚᱣᱟ ᱨᱮᱱᱟᱜ ᱩᱢᱩᱞ ᱯᱟᱸᱡᱟ ᱠᱟᱛᱮ ᱜᱮ 1988 ᱥᱟᱞ ᱨᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱷᱚᱲᱚᱜᱽᱯᱩᱨ ᱩᱛᱠᱚᱞ ᱵᱤᱫᱽᱫᱟᱯᱤᱴ ᱨᱮ ᱵᱮᱨᱮᱫ ᱦᱩᱭ ᱞᱮᱱᱟ᱾ ᱚᱸᱰᱮ ᱦᱚᱸ ᱤᱧ ᱫᱚ ᱠᱟᱹᱦᱱᱤ ᱤᱫᱤ ᱠᱟᱛᱮ ᱜᱤᱧ ᱞᱟᱹᱭ ᱞᱮᱫᱟ᱾ ᱟᱨ ᱩᱱ ᱠᱷᱚᱱ ᱜᱮ ᱱᱚᱣᱟ ᱜᱟᱶᱛᱟ ᱥᱚᱸᱜᱮ ᱫᱚ ᱡᱚᱯᱲᱟᱣ ᱤᱧ ᱛᱟᱦᱮᱸ ᱠᱟᱱᱟ᱾ ᱛᱟᱞᱟᱨᱮ ᱠᱟᱹᱴᱤᱡ ᱤᱧ ᱪᱷᱟᱯᱟᱰᱟ ᱜᱚᱫ ᱞᱮᱱᱟ, ᱦᱟᱱᱟ ᱱᱚᱣᱟ ᱠᱟᱨᱚᱱ ᱛᱮ᱾ ᱟᱫᱚ ᱱᱚᱜᱼᱚ ᱱᱚᱝᱠᱟᱱ ᱢᱤᱫᱴᱮᱱ ᱜᱟᱶᱛᱟ ᱠᱷᱚᱱ ᱛᱮᱦᱮᱧ ᱱᱩᱠᱩ ᱛᱮᱦᱮᱧ ᱟᱭᱢᱟ ᱢᱟᱨᱮ ᱢᱟᱨᱮ ᱢᱤᱞᱩᱣᱟᱹ ᱜᱤᱧ ᱢᱮᱱᱟ, ᱩᱱᱤ ᱥᱚᱵᱷᱟᱨᱟᱢ ᱵᱟᱹᱵᱩ ᱢᱮᱱᱟᱭᱟ ᱱᱚᱰᱮ, ᱢᱟᱱᱮ ᱥᱤᱯᱤ ᱵᱟᱹᱵᱩ ᱚᱠᱟ ᱥᱮᱫ ᱮᱱ ᱪᱚᱝ, ᱪᱳᱭᱛᱚᱱ ᱯᱨᱚᱥᱟᱫᱽ ᱵᱟᱹᱵᱩ, ᱛᱤᱱᱟᱹᱜ ᱞᱮ ᱫᱟᱬᱟ ᱠᱟᱫᱟ ᱵᱤᱦᱟᱨ, ᱵᱮᱝᱜᱚᱞ, ᱩᱲᱤᱥᱥᱟ, ᱟᱥᱟᱢ ᱦᱟᱹᱵᱤᱡ᱾ ᱜᱳᱵᱤᱱᱫ ᱢᱟᱹᱡᱷᱤ ᱵᱟᱹᱱᱩᱜ ᱜᱮᱭᱟ, ᱱᱤᱛ ᱦᱚᱸᱧ ᱫᱤᱥᱟᱹᱭ ᱜᱮᱭᱟ, ᱟᱹᱰᱤ ᱢᱚᱱᱮ ᱢᱤᱞ ᱛᱟᱦᱮᱸ ᱠᱟᱱ ᱛᱟᱹᱞᱤᱧᱟ᱾ ᱢᱟᱱᱮ ᱯᱟᱹᱦᱤᱞ ᱨᱮᱱ ᱡᱟᱦᱟᱸᱭ ᱚᱱᱚᱞᱤᱭᱟᱹ ᱠᱚᱞᱮ ᱛᱟᱦᱮᱸ ᱠᱟᱱ ᱫᱚ, ᱟᱫᱚ ᱵᱟᱹᱭ ᱵᱟᱹᱭᱛᱮ, ᱵᱟᱹᱭ ᱵᱟᱹᱭᱛᱮ ᱱᱤᱛᱚᱜ ᱫᱚᱞᱮ ᱪᱷᱟᱯᱟᱰᱟ ᱤᱫᱤᱭ ᱠᱟᱱᱟ᱾ ᱚᱠᱚᱭ ᱫᱚᱠᱚ ᱵᱟᱹᱜᱤᱭᱟᱫ ᱵᱚᱱᱟ ᱫᱟᱭᱟ ᱜᱮ, ᱚᱠᱚᱭ ᱫᱚ ᱱᱤᱛ ᱦᱚᱸ ᱢᱮᱱᱟᱜ ᱠᱚᱜᱮᱭᱟ, ᱩᱱᱠᱩ ᱞᱟᱹᱜᱤᱫ ᱫᱚ ᱤᱧ ᱫᱚ ᱢᱟᱱᱚᱛ ᱡᱚᱦᱟᱨ, ᱟᱨ ᱩᱱᱠᱩᱣᱟᱜ ᱡᱤᱣᱤ ᱡᱟᱹᱛᱤ ᱱᱟᱯᱟᱭ ᱛᱟᱦᱮᱱ ᱢᱟ, ᱩᱱᱟᱹᱜ ᱤᱧ ᱟᱥᱚᱜ ᱠᱟᱱᱟ᱾ ᱟᱫᱚ ᱱᱚᱜᱼᱚ ᱱᱚᱝᱠᱟᱱ ᱚᱠᱛᱚ ᱨᱮ ᱤᱧᱟᱹᱜ ᱚᱞ ᱨᱮᱱᱟᱜ ᱮᱦᱚᱵ, ᱟᱨ ᱛᱮᱦᱮᱧ ᱢᱟᱱᱮ 42 ᱵᱚᱪᱷᱚᱨ ᱛᱟᱭᱚᱢ, ᱩᱱᱫᱤᱱ ᱫᱚ ᱤᱧ ᱜᱤᱧ ᱮᱢᱟ ᱠᱚ ᱠᱟᱱ ᱛᱟᱦᱮᱱᱟ ᱯᱩᱨᱚᱥᱠᱟᱨ, ᱢᱮᱱᱠᱷᱟᱱ ᱱᱤᱛᱚᱜ ᱫᱚ ᱛᱮᱦᱮᱧ ᱟᱵᱚᱨᱮᱱ ᱱᱟᱣᱟ ᱱᱟᱣᱟ ᱱᱩᱠᱩ ᱞᱚᱠᱠᱷᱚᱱ ᱵᱟᱹᱵᱩ, ᱟᱵᱚᱨᱮᱱ ᱥᱚᱨᱮᱱ ᱵᱟᱹᱵᱩ, ᱢᱚᱫᱚᱱ ᱢᱳᱦᱚᱱ ᱥᱚᱨᱮᱱ ᱵᱟᱹᱵᱩ ᱛᱟᱠᱚ ᱱᱚᱣᱟ ᱟᱸᱜᱤᱵᱷᱟᱨ ᱠᱚ ᱜᱚᱜ ᱟᱠᱟᱫ ᱛᱮ ᱤᱧ ᱟᱹᱰᱤ ᱨᱟᱹᱥᱠᱟᱹᱧ ᱵᱩᱡᱽ ᱮᱫᱟ᱾ ᱠᱟᱡᱟᱠ ᱢᱤᱫᱴᱟᱝ ᱛᱟᱲᱟᱢ ᱰᱟᱦᱟᱨ ᱨᱮ ᱢᱤᱫᱴᱟᱝ ᱨᱟᱱᱟᱠᱟᱵ ᱠᱚ ᱮᱦᱚᱵ ᱟᱠᱟᱫ ᱛᱟᱵᱚᱱᱟ᱾ ᱟᱥᱚᱜ ᱟᱹᱧ ᱫᱟᱨᱟᱭ ᱫᱤᱱ ᱱᱚᱣᱟ ᱜᱟᱶᱛᱟ ᱫᱚ ᱛᱟᱦᱮᱱᱟ᱾ ᱟᱨ ᱱᱚᱰᱮ ᱠᱷᱚᱱ ᱡᱟᱦᱟᱸ ᱟᱯᱮ ᱤᱧ ᱯᱮ ᱥᱟᱨᱦᱟᱣ ᱠᱤᱫᱤᱧ ᱫᱚ, ᱚᱱᱟ ᱦᱚᱛᱮᱡ ᱛᱮ ᱟᱯᱮ ᱴᱷᱮᱱ ᱦᱚᱸ ᱤᱧ ᱟᱯᱮᱭᱟᱜ ᱟᱹᱰᱤ ᱜᱩᱱᱤᱧ ᱜᱟᱦᱟᱣ ᱮᱫᱟ, ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱᱟ᱾ ᱫᱟᱨᱟᱭ ᱫᱤᱱ ᱱᱩᱠᱩ ᱚᱱᱚᱞᱤᱭᱟᱹ ᱚᱱᱚᱬᱦᱤᱭᱟᱹ ᱠᱚ ᱞᱟᱹᱜᱤᱫ ᱟᱯᱮ ᱫᱚ ᱞᱟᱦᱟ ᱦᱤᱡᱩᱜ ᱛᱟᱵᱚᱱ ᱯᱮ᱾ ᱱᱚᱣᱟ ᱠᱚᱫᱚ ᱠᱚᱥᱴᱚ ᱨᱮᱱᱟᱜ ᱠᱟᱱᱟ, ᱢᱟᱱᱮ ᱵᱟᱢ ᱪᱟᱨᱪᱟ ᱞᱮᱠᱷᱟᱱ ᱫᱚ ᱵᱟᱢ ᱚᱞ ᱫᱟᱲᱮᱭᱟᱜᱼᱟ᱾ ᱟᱫᱚ ᱱᱮᱛᱟᱨ ᱢᱤᱫᱴᱟᱝ ᱡᱟᱦᱟᱸ ᱮᱱᱟᱝᱟᱜ ᱜᱟᱞᱢᱟᱨᱟᱣ ᱤᱧ ᱟᱸᱡᱚᱢᱮᱫ ᱛᱟᱦᱮᱱᱟ, ᱮᱱᱟᱝ ᱫᱚ ᱯᱨᱤᱱᱴ ᱢᱤᱰᱤᱭᱟ ᱛᱟᱦᱮᱸ ᱠᱟᱱᱟ, ᱱᱤᱛᱚᱜ ᱫᱚ ᱥᱳᱥᱟᱞ ᱢᱤᱰᱤᱭᱟ ᱦᱩᱭ ᱠᱟᱱᱟ᱾ ᱯᱨᱤᱱᱴ ᱢᱤᱰᱤᱭᱟ ᱨᱮ ᱱᱤᱛᱚᱜ ᱡᱟᱦᱟᱸ ᱫᱚ ᱛᱮᱦᱮᱧ 42 ᱵᱚᱪᱷᱚᱨᱤᱧ ᱞᱟᱹᱭ ᱮᱫᱟ ᱥᱮ ᱜᱚᱨᱚᱵᱽ ᱨᱮᱱᱟᱜ ᱠᱟᱛᱷᱟ, ᱢᱮᱱᱠᱷᱟᱱ ᱥᱤᱨᱤᱭᱟᱥ ᱡᱟᱦᱟᱸ ᱚᱞ ᱠᱚᱠᱚ ᱢᱮᱛᱟᱜᱼᱟ, ᱥᱤᱨᱤᱭᱟᱥ ᱚᱞ ᱫᱚ ᱵᱟᱝ ᱧᱟᱢᱚᱜ ᱠᱟᱱᱟ᱾ ᱚᱸᱰᱮ ᱛᱟᱛᱮ ᱚᱱᱚᱞᱮᱢ ᱢᱮᱱ, ᱠᱟᱹᱦᱱᱤᱢ ᱢᱮᱱ, ᱚᱱᱚᱬᱦᱮᱢ ᱢᱮᱱ, ᱚᱱᱟ ᱥᱤᱨᱤᱭᱟᱥ ᱚᱞ ᱵᱟᱝ ᱧᱟᱢᱚᱜ ᱠᱟᱱᱟ᱾ ᱟᱨ ᱥᱳᱥᱟᱞ ᱢᱤᱰᱤᱭᱟ ᱥᱮᱫ ᱰᱷᱮᱨ ᱠᱚ ᱢᱚᱦᱰᱟᱣ ᱟᱠᱟᱱ ᱛᱟᱵᱚᱱᱟ᱾ ᱚᱸᱰᱮ ᱫᱚ ᱛᱩᱨᱟᱹᱛ ᱜᱚᱴᱟ ᱫᱤᱥᱚᱢ ᱯᱟᱥᱱᱟᱜ ᱠᱟᱱᱟ, ᱢᱮᱱᱠᱷᱟᱱ ᱡᱚᱛᱚᱠᱷᱚᱱ ᱯᱨᱤᱱᱴ ᱢᱤᱰᱤᱭᱟ ᱨᱮ ᱵᱟᱝ ᱦᱤᱡᱩᱜ, ᱚᱱᱟ ᱨᱮᱱᱟᱜ ᱥᱴᱮᱱᱰᱟᱨᱰ ᱫᱚ ᱵᱟᱝ ᱦᱩᱭ ᱫᱟᱲᱮᱭᱟᱜᱼᱟ᱾ ᱟᱨ ᱯᱨᱤᱱᱴ ᱢᱤᱰᱤᱭᱟ ᱫᱚ ᱛᱟᱦᱮᱱ ᱜᱮ ᱛᱟᱵᱚᱱᱟ᱾ ᱱᱤᱭᱟᱹ ᱠᱚ ᱢᱮᱱ ᱠᱟᱛᱮ ᱜᱮ ᱟᱯᱮ ᱥᱟᱱᱟᱢ ᱠᱚ ᱤᱧᱟᱹᱜ ᱜᱩᱱ ᱢᱟᱱᱟᱣ ᱡᱚᱦᱟᱨ, ᱟᱨ ᱦᱩᱰᱤᱧ ᱠᱚᱫᱚ ᱫᱩᱞᱟᱹᱲᱤᱧ ᱪᱟᱞ ᱟᱯᱮ ᱠᱟᱱᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱚᱸ ᱟᱹᱰᱤ ᱟᱹᱰᱤᱧ ᱥᱟᱨᱦᱟᱣ ᱠᱟᱱᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱠᱚᱨᱮᱱᱫᱨᱚᱱᱟᱛᱷ ᱢᱟᱨᱰᱤ ᱜᱚᱢᱠᱮ, ᱡᱟᱦᱳ ᱟᱹᱰᱤ ᱠᱷᱟᱴᱚ ᱛᱮ ᱟᱢᱟᱜ ᱠᱟᱛᱷᱟᱢ ᱨᱚᱲ ᱫᱚᱦᱚ ᱠᱮᱫ ᱛᱟᱵᱚᱣᱟ᱾ ᱟᱹᱰᱤᱜᱟᱱ ᱠᱟᱛᱷᱟ ᱱᱩᱭ ᱜᱚᱢᱠᱮ ᱨᱚᱲ ᱠᱮᱜᱼᱟᱭ, ᱟᱡᱟᱜ ᱥᱟᱶᱦᱮᱫ ᱡᱤᱭᱚᱱ ᱨᱮᱭᱟᱜ ᱮᱛᱚᱦᱚᱵ ᱠᱟᱛᱷᱟᱭ ᱞᱟᱹᱭ ᱠᱮᱜᱼᱟ, ᱢᱤᱫᱴᱟᱝ ᱥᱟᱛᱟᱢ, ᱢᱤᱫᱴᱟᱝ ᱯᱟᱛᱷᱟᱢ ᱥᱟᱥᱟᱯᱲᱟᱣ ᱨᱮᱭᱟᱜ ᱟᱡᱟᱜ ᱡᱟᱦᱟᱸ ᱢᱤᱫᱴᱟᱝ ᱮᱴᱠᱮᱴᱚᱬᱮ ᱦᱩᱭᱩᱜ, ᱡᱟᱦᱟᱸ ᱟᱡᱟᱜ ᱢᱤᱫᱴᱟᱝ ᱟᱹᱱᱟᱹᱭᱠᱟᱹᱣ ᱦᱩᱭᱩᱜ, ᱚᱠᱟ ᱞᱮᱠᱟᱱ ᱵᱮᱲᱟ ᱨᱮ ᱱᱩᱭ ᱚᱱᱟᱭ ᱮᱛᱚᱦᱚᱵ ᱞᱮᱜᱼᱟ, 42 ᱵᱚᱪᱷᱚᱨ ᱛᱮᱦᱮᱧ ᱦᱩᱭᱱᱟ, ᱚᱱᱟ ᱛᱚᱸᱜᱮ ᱟᱠᱟ ᱜᱮ ᱢᱮᱱᱟᱜᱼᱟ᱾ ᱱᱚᱣᱟ ᱢᱤᱫᱴᱟᱝ ᱟᱡᱟᱜ ᱨᱚᱲ ᱠᱷᱚᱱ ᱵᱚᱱ ᱵᱟᱲᱟᱭ ᱠᱮᱜᱼᱟ᱾ ᱡᱟᱦᱳ ᱟᱹᱰᱤ ᱜᱚᱱᱚᱝ ᱟᱱᱟᱜ ᱠᱟᱛᱷᱟᱢ ᱫᱚᱦᱚ ᱟᱠᱟᱫ ᱛᱟᱵᱚᱣᱟ, ᱟᱹᱰᱤ ᱠᱷᱟᱴᱚ ᱛᱮᱢ ᱨᱚᱲ ᱠᱮᱫ ᱜᱮᱭᱟ, ᱢᱮᱱᱠᱷᱟᱱ ᱟᱹᱰᱤ ᱜᱚᱱᱚᱝ ᱟᱱᱟᱜ ᱠᱟᱛᱷᱟᱢ ᱫᱚᱦᱚ ᱠᱮᱫ ᱛᱟᱵᱚᱣᱟ᱾ ᱱᱚᱣᱟ ᱫᱚ ᱢᱤᱫᱴᱟᱝ ᱟᱜᱟᱢ ᱯᱤᱲᱦᱤ ᱞᱟᱹᱜᱤᱫ ᱛᱮ, ᱚᱱᱚᱞᱤᱭᱟᱹ ᱠᱚ ᱞᱟᱹᱜᱤᱫ ᱛᱮ ᱱᱚᱣᱟ ᱫᱚ ᱢᱤᱫᱴᱟᱝ ᱥᱟᱹᱨᱤᱜᱮ ᱟᱹᱰᱤ ᱢᱟᱨᱟᱝ ᱩᱥᱠᱩᱨ ᱨᱮᱱᱟᱜ ᱠᱟᱛᱷᱟ ᱠᱟᱱ ᱜᱮᱭᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾